ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱭᱤᱥ, ᱛᱮᱦᱮᱧ ᱫᱚ ᱦᱚᱸᱜᱼᱚ ᱱᱚᱝᱠᱟ ᱥᱮᱛᱟᱜ ᱥᱮᱛᱟᱜ ᱤᱧ ᱵᱞᱚᱜ ᱤᱧ ᱮᱦᱚᱵ ᱟᱠᱟᱫ ᱛᱟᱵᱚᱱᱟ᱾ ᱟᱨ ᱜᱟᱭᱤᱥ, ᱛᱮᱦᱮᱧᱟᱜ ᱵᱞᱚᱜ ᱫᱚ ᱟᱹᱰᱤ ᱱᱟᱯᱟᱭ ᱟᱨ ᱟᱹᱰᱤ ᱢᱚᱡᱽ ᱦᱩᱭᱩᱜᱼᱟ ᱛᱟᱵᱚᱱᱟ᱾ ᱟᱨ ᱦᱟᱱᱮ ᱱᱚᱝᱠᱟ ᱵᱟᱹᱦᱩ ᱯᱮ ᱧᱮᱞᱮ ᱠᱟᱱᱟ, ᱦᱟᱱᱟ ᱟᱲᱮ ᱠᱷᱚᱱ ᱦᱤᱡᱩᱜ ᱠᱟᱱᱟ ᱦᱟᱹᱱᱤ᱾ ᱦᱟᱱᱮ ᱠᱚᱲᱟᱭ ᱠᱚ ᱟᱹᱜᱩᱭᱮᱫᱟᱭ ᱟᱨ ᱛᱚᱥᱞᱟ ᱠᱚ ᱟᱹᱜᱩᱭᱮᱫᱟᱭ, ᱨᱩᱥᱟ ᱠᱚ ᱟᱹᱜᱩᱭᱮᱫᱟᱭ᱾ ᱛᱚ ᱜᱟᱭᱤᱥ, ᱛᱮᱦᱮᱧ ᱫᱚ ᱪᱮᱫ ᱞᱤᱧ ᱠᱟᱹᱢᱤᱭᱟ ᱱᱤᱭᱟᱹ ᱵᱞᱚᱜ ᱨᱮᱯᱮ ᱧᱮᱞ ᱛᱟᱵᱚᱱᱟ, ᱟᱹᱰᱤ ᱢᱚᱡᱽ ᱟᱨ ᱟᱹᱰᱤ ᱱᱟᱯᱟᱭ ᱯᱮ ᱵᱩᱡᱷᱟᱹᱣᱟ᱾ ᱟᱨ ᱠᱚᱱᱴᱤᱱᱤᱭᱩ ᱱᱤᱭᱟᱹ ᱵᱞᱚᱜ ᱯᱮ ᱧᱮᱞ ᱛᱟᱵᱚᱱᱟ᱾ ᱟᱨ ᱜᱟᱭᱤᱥ, ᱦᱚᱸᱜᱼᱚ ᱱᱟ ᱟᱲᱮ ᱛᱮ ᱦᱚᱸᱜᱼᱚ ᱱᱟ ᱯᱮ ᱧᱮᱞ ᱮᱫᱟ, ᱱᱤᱭᱟᱹ ᱟᱲᱮ ᱫᱚ ᱦᱚᱞᱟᱱᱚᱜ ᱞᱤᱧ ᱯᱞᱟᱥᱴᱟᱨ ᱠᱮᱫᱟ, ᱧᱮᱞ ᱠᱮᱫᱟ ᱯᱮ, ᱟᱨ ᱚᱱᱠᱟ ᱰᱮᱴᱚᱞ ᱞᱤᱧ ᱢᱟᱲᱟᱣ ᱠᱮᱫᱟ᱾ ᱛᱚ ᱦᱚᱸᱜᱼᱚ ᱱᱚᱝᱠᱟ ᱞᱤᱧ ᱠᱟᱹᱢᱤ ᱠᱮᱫᱟ ᱱᱤᱭᱟᱹ ᱟᱲᱮ ᱨᱮᱱᱟᱜ᱾ ᱟᱨ ᱱᱤᱛᱚᱜ ᱫᱚ ᱱᱤᱭᱟᱹ ᱥᱟᱭᱤᱰ ᱫᱚ, ᱱᱤᱭᱟᱹ ᱥᱟᱭᱤᱰ ᱞᱤᱧ ᱢᱟᱲᱟᱣᱟ᱾ ᱛᱚ ᱱᱤᱭᱟᱹ ᱥᱟᱭᱤᱰ ᱱᱤᱛᱚᱜ ᱞᱤᱧ ᱢᱟᱲᱟᱣᱟ᱾ ᱟᱨ ᱚᱱᱠᱟ ᱵᱚᱥᱛᱟ ᱞᱟᱭᱤᱱ ᱞᱟᱭᱤᱱ ᱛᱮᱞᱤᱧ ᱟᱴᱮᱫ ᱠᱟᱫᱟ ᱦᱟᱸᱰᱮ ᱫᱷᱟᱹᱨᱤᱡ᱾ ᱛᱚ ᱱᱤᱛᱚᱜ ᱢᱚᱥᱞᱟ ᱠᱚ ᱢᱟᱱᱮ ᱞᱤᱧ ᱨᱮᱰᱤᱭᱟ, ᱟᱨ ᱨᱮᱰᱤ ᱵᱟᱲᱟ ᱠᱟᱛᱮ ᱜᱮ ᱢᱟᱱᱮ ᱠᱟᱹᱢᱤ ᱫᱚ ᱟᱨᱟᱢᱵᱷᱚ ᱦᱩᱭᱩᱜᱼᱟ᱾ ᱟᱨ ᱱᱚᱝᱠᱟ ᱱᱤᱭᱟᱹ ᱫᱮᱣᱟᱞ ᱜᱮ ᱱᱤᱛᱚᱜ ᱢᱟᱱᱮ ᱫᱷᱟᱹᱨᱤ ᱱᱤᱛᱚᱜ ᱞᱤᱧ ᱯᱞᱟᱥᱴᱟᱨᱟ᱾ ᱛᱚ ᱴᱷᱤᱠ ᱜᱮᱭᱟ ᱜᱟᱭᱤᱥ, ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ᱾ ᱟᱹᱰᱤ ᱱᱟᱯᱟᱭ ᱯᱮ ᱵᱩᱡᱷᱟᱹᱣᱟ, ᱟᱹᱰᱤ ᱢᱚᱡᱽ ᱯᱮ ᱵᱩᱡᱷᱟᱹᱣᱟ, ᱟᱨ ᱟᱹᱞᱤᱧ ᱦᱚᱸ ᱟᱹᱰᱤ ᱢᱚᱡᱽ ᱞᱤᱧ ᱵᱩᱡᱷᱟᱹᱣᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱠᱟᱜ ᱞᱮᱜᱮ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱢᱟᱱᱮ ᱟᱹᱰᱤ ᱟᱸᱴ ᱯᱮ ᱧᱮᱞ ᱮᱫᱟ, ᱱᱚᱜᱼᱚ ᱱᱚᱝᱠᱟ ᱯᱩᱨᱟᱹ ᱪᱷᱟᱯᱟᱭᱮᱱ ᱫᱟᱹᱧ᱾ ᱟᱜᱮ ᱱᱚᱜᱼᱚᱭ ᱯᱮ ᱠᱩᱨᱱᱤ ᱯᱮ ᱧᱮᱞ ᱫᱟᱲᱮᱭᱟᱜ ᱠᱟᱱᱟ᱾ ᱛᱚ ᱱᱤᱭᱟᱹ ᱠᱩᱨᱱᱤ ᱛᱮᱜᱮᱧ ᱪᱷᱟᱯᱟᱣ ᱮᱫᱟ ᱜᱟᱭᱤᱥ᱾ ᱛᱚ ᱴᱷᱤᱠ ᱜᱮᱭᱟ, ᱧᱮᱞ ᱯᱮ ᱪᱤᱠᱟᱹᱧ ᱪᱷᱟᱯᱟᱣ ᱮᱫᱟ ᱜᱟᱭᱤᱥ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱰᱮ ᱪᱷᱟᱯᱟ ᱦᱩᱭᱩᱜ ᱠᱟᱱᱟ, ᱛᱟᱨᱯᱚᱨᱮ ᱜᱮ ᱞᱟᱦᱟ ᱥᱮᱱᱟᱜ ᱠᱟᱹᱢᱤ ᱫᱚ ᱦᱩᱭᱩᱜᱼᱟ᱾ ᱱᱚᱜᱼᱚ ᱱᱚᱝᱠᱟ ᱞᱟᱦᱟ ᱪᱷᱟᱯᱟ ᱢᱟᱲᱟᱝ ᱦᱩᱭᱩᱜᱼᱟ᱾ ᱛᱚ ᱜᱟᱭᱤᱥ, ᱱᱚᱝᱠᱟ ᱪᱷᱟᱯᱟ ᱢᱟᱲᱟᱝ ᱞᱟᱦᱟᱭ ᱦᱩᱭᱩᱜᱼᱟ, ᱛᱟᱨᱯᱚᱨᱮ ᱜᱮ ᱱᱟᱦᱟᱜ ᱞᱟᱦᱟ ᱥᱮᱱᱟᱜ ᱠᱟᱹᱢᱤ ᱫᱚ ᱦᱩᱭᱩᱜᱼᱟ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ ᱠᱚᱱᱴᱤᱱᱤᱭᱩ ᱱᱤᱭᱟᱹ ᱵᱞᱚᱜ ᱨᱮ ᱞᱟᱜᱟᱣ ᱠᱟᱛᱮ᱾ ᱴᱷᱤᱠ ᱜᱮᱭᱟ, ᱧᱮᱞ ᱯᱮ᱾ ᱢᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱮᱫᱟ, ᱪᱷᱟᱯᱟ ᱫᱚ ᱥᱟᱹᱛ ᱠᱤᱫᱟᱹᱧ᱾ ᱟᱨ ᱱᱤᱛᱚᱜ ᱱᱚᱜᱼᱚ ᱯᱮ ᱧᱮᱞ ᱮᱫᱟ, ᱱᱤᱭᱟᱹ ᱫᱚ ᱯᱟᱴᱟᱧ ᱢᱟᱨᱟᱣᱟᱜ ᱠᱟᱱᱟ᱾ ᱟᱨ ᱛᱚ ᱯᱟᱴᱟ ᱢᱟᱨᱟᱣ ᱠᱟᱛᱮ ᱞᱮᱵᱮᱞ ᱠᱟᱛᱮ ᱛᱟᱨᱯᱚᱨᱮ ᱨᱩᱥᱟᱹᱧ ᱢᱟᱨᱟᱣᱟ ᱜᱟᱭᱤᱥ᱾ ᱱᱚᱜᱼᱚ ᱱᱚᱝᱠᱟ ᱯᱮ ᱧᱮᱞ ᱧᱟᱢ ᱮᱫᱟ, ᱯᱟᱴᱟᱧ ᱢᱟᱨᱟᱣᱟ᱾ ᱱᱚᱝᱠᱟ ᱦᱟᱸᱰᱮ ᱠᱷᱚᱱ ᱱᱚᱸᱰᱮ ᱫᱷᱟᱹᱨᱤᱡ ᱤᱧ ᱨᱩᱥᱟᱹᱧ ᱢᱟᱨᱟᱣ ᱠᱮᱫᱟ, ᱟᱨ ᱯᱟᱴᱟ ᱫᱚ ᱢᱟᱨᱟᱣ ᱯᱮ ᱧᱮᱞ ᱠᱮᱫ ᱜᱮᱭᱟ ᱪᱤᱠᱟᱹᱧ ᱢᱟᱨᱟᱣ ᱠᱮᱫᱟ᱾ ᱟᱨ ᱱᱤᱛᱚᱜ ᱫᱚ ᱵᱟᱝ ᱯᱮ ᱧᱮᱞ ᱮᱫᱟ, ᱱᱤᱭᱟᱹ ᱫᱚ ᱨᱩᱥᱟᱹ ᱠᱚ ᱢᱮᱛᱟᱜᱼᱟ᱾ ᱛᱚ ᱱᱤᱭᱟᱹ ᱛᱮᱜᱮ ᱱᱤᱛᱚᱜ ᱫᱚ ᱤᱧ ᱫᱚᱧ ᱪᱤᱠᱟᱹᱲᱟ ᱯᱞᱮᱱᱟᱹᱧ᱾ ᱛᱚ ᱟᱯᱮ ᱫᱚ ᱯᱟᱥᱮᱡ ᱦᱟᱥᱟ ᱚᱲᱟᱜ ᱠᱚᱫᱚ ᱯᱮ ᱤᱭᱟᱹ ᱠᱟᱜ ᱜᱮᱭᱟ᱾ ᱟᱫᱚ ᱤᱧ ᱫᱚ ᱱᱚᱜᱼᱚ ᱱᱚᱝᱠᱟ ᱯᱞᱟᱥᱴᱟᱨ ᱛᱮ ᱨᱩᱥᱟᱹ ᱛᱮ᱾ ᱮᱠᱫᱚᱢ ᱯᱞᱮᱱ ᱪᱚᱠ ᱪᱚᱠ ᱩᱛᱟᱹᱨᱚᱜ ᱠᱟᱱᱟ ᱮᱠᱫᱚᱢ᱾ ᱧᱮᱞ ᱯᱮ ᱚᱱᱟ ᱯᱞᱮᱱ ᱨᱮ᱾ ᱱᱚᱝᱠᱟ ᱯᱞᱮᱱᱚᱜ ᱠᱟᱱᱟ᱾ ᱛᱚ ᱚᱱᱟ ᱫᱷᱟᱹᱨᱤ ᱫᱚ ᱦᱟᱸᱜ ᱤᱧ ᱵᱮᱱᱟᱣᱟ ᱯᱚᱨᱮᱛᱮ, ᱧᱮᱞᱟᱯᱮ ᱚᱱᱟ ᱦᱚᱸ᱾ ᱛᱚ ᱯᱷᱟᱭᱱᱟᱞᱤ ᱜᱟᱭᱤᱥ, ᱱᱤᱛᱚᱜ ᱫᱚ ᱱᱚᱝᱠᱟ ᱞᱟᱛᱟᱨ ᱤᱧ ᱠᱚᱢᱯᱞᱤᱴ ᱠᱮᱫ ᱛᱟᱵᱚᱱᱟ, ᱧᱮᱞ ᱠᱮᱫᱟ ᱯᱮ᱾ ᱟᱨ ᱱᱤᱛᱚᱜ ᱫᱚ ᱚᱱᱟ ᱡᱮᱴᱟ ᱫᱷᱟᱹᱨᱤ ᱢᱮᱱᱟᱜᱼᱟ, ᱤᱱᱟᱹ ᱟᱲᱮ ᱟᱲᱮ ᱛᱮᱱᱟᱜ, ᱤᱱᱟᱹ ᱟᱲᱮ ᱛᱮᱱᱟᱜ ᱫᱷᱟᱹᱨᱤ, ᱛᱚ ᱚᱱᱟᱜᱮ ᱱᱤᱛᱚᱜ ᱯᱷᱤᱱᱤᱥᱤᱝ ᱤᱧ ᱮᱢᱟᱜ ᱠᱟᱱᱟ᱾ ᱟᱨ ᱯᱩᱨᱟᱹᱧ ᱯᱷᱤᱱᱤᱥᱤᱝ ᱠᱮᱫᱟ, ᱚᱱᱟ ᱯᱮ ᱧᱮᱞ ᱧᱟᱢ ᱮᱫᱟ᱾ ᱱᱚᱝᱠᱟᱧ ᱞᱟᱜᱟᱣᱟᱜ ᱠᱟᱱᱟ, ᱚᱱᱟ ᱫᱷᱟᱹᱨᱤᱧ ᱯᱷᱤᱱᱤᱥᱤᱝ ᱮᱫᱟ᱾ ᱟᱨ ᱜᱟᱭᱤᱥ, ᱪᱮᱫ ᱯᱮ ᱢᱮᱱᱟ, ᱠᱟᱹᱢᱤ ᱢᱟ ᱚᱱᱠᱟ ᱜᱮᱭᱟ᱾ ᱧᱮᱞ ᱫᱟᱲᱮᱭᱟᱜ ᱠᱟᱱᱟ ᱯᱮ, ᱠᱟᱹᱢᱤ ᱠᱟᱛᱮ ᱜᱮ ᱡᱚᱢ ᱦᱩᱭᱩᱜᱼᱟ᱾ ᱟᱨ ᱠᱟᱹᱢᱤ ᱪᱮᱫᱠᱟ ᱦᱩᱭᱩᱜ ᱠᱟᱱ ᱛᱤᱧᱟᱹ, ᱪᱮᱫᱠᱟ ᱠᱟᱹᱢᱤ ᱦᱩᱭᱩᱜ ᱠᱟᱱ ᱛᱤᱧᱟᱹ, ᱞᱟᱹᱭ ᱛᱟᱵᱚᱱᱟ ᱯᱮ ᱠᱚᱢᱮᱱᱴ ᱠᱚᱨᱮ᱾ ᱫᱟᱲᱮᱭᱟᱜ ᱠᱟᱹᱱᱟᱹᱧ ᱥᱮ ᱵᱟᱝ, ᱪᱟᱞᱟᱜ ᱟᱹᱧ ᱥᱮ ᱵᱟᱝ ᱠᱟᱹᱢᱤ ᱨᱮ, ᱚᱱᱟ ᱦᱚᱸ ᱠᱚᱢᱮᱱᱴ ᱨᱮ ᱞᱟᱹᱭ ᱛᱟᱵᱚᱱᱟ᱾ ᱱᱚᱝᱠᱟ᱾ ᱟᱨ ᱱᱤᱛᱚᱜ ᱫᱚ ᱨᱩᱥᱟᱹ ᱞᱟᱜᱟᱣᱟ ᱱᱚᱝᱠᱟ᱾ ᱧᱮᱞ ᱫᱟᱲᱮᱭᱟᱜ ᱠᱟᱱᱟ ᱯᱮ, ᱞᱮᱵᱮᱞ ᱪᱟᱞᱟᱜ ᱠᱟᱱᱟ᱾ ᱱᱚᱝᱠᱟ ᱞᱮᱵᱮᱞ ᱪᱟᱞᱟᱜ ᱠᱟᱱᱟ ᱜᱟᱭᱤᱥ᱾ ᱤᱱᱟᱹ ᱯᱚᱨ ᱜᱮ ᱢᱤᱫ ᱫᱷᱟᱣ ᱯᱷᱤᱱᱤᱥᱤᱝ ᱦᱩᱭᱩᱜᱼᱟ᱾ ᱧᱮᱞ ᱛᱟᱵᱚᱱ᱾ ᱛᱚ ᱴᱷᱤᱠ ᱜᱮᱭᱟ, ᱞᱟᱦᱟ ᱥᱮᱫ ᱠᱚᱱᱴᱤᱱᱤᱭᱩ ᱧᱮᱞ ᱛᱟᱦᱮᱱ ᱯᱮ, ᱱᱤᱭᱟᱹ ᱵᱞᱚᱜ ᱨᱮ ᱟᱹᱰᱤ ᱢᱚᱡᱽ ᱵᱩᱡᱷᱟᱹᱜᱼᱟ᱾ ᱫᱟᱜ ᱫᱟᱜ ᱟᱹᱭᱠᱟᱹᱜ ᱠᱟᱱᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱠᱮᱫᱟ, ᱚᱱᱟᱧ ᱫᱷᱩᱨᱟᱹᱣ ᱞᱮᱱᱟ ᱠᱟᱹᱢᱤ, ᱟᱨ ᱠᱟᱹᱢᱤ ᱵᱟᱲᱟ ᱠᱟᱛᱮ ᱦᱚᱸ ᱱᱚᱝᱠᱟ ᱯᱩᱨᱟᱹ ᱢᱟᱱᱮ ᱰᱮᱴᱳ ᱠᱚᱧ ᱢᱟᱨᱟᱣ ᱠᱮᱫᱟ, ᱯᱞᱟᱥᱴᱟᱨ ᱯᱷᱤᱱᱤᱥᱤᱝ ᱵᱟᱲᱟ ᱠᱟᱛᱮ ᱯᱩᱨᱟᱹ ᱰᱮᱴᱳᱧ ᱢᱟᱨᱟᱣ ᱠᱮᱫᱟ, ᱦᱟᱱᱟ ᱢᱩᱪᱟᱹᱫ ᱠᱷᱚᱱ ᱱᱤᱭᱟᱹ ᱢᱩᱪᱟᱹᱫ ᱫᱷᱟᱹᱨᱤᱡ, ᱚᱸᱰᱮ ᱫᱷᱟᱹᱨᱤᱡ ᱧᱮᱞ ᱠᱮᱫᱟ ᱯᱮ, ᱟᱨ ᱟᱹᱰᱤ ᱢᱚᱡᱽ᱾ ᱛᱚ ᱦᱚᱸᱜᱼᱚ ᱱᱚᱝᱠᱟ ᱯᱮ ᱧᱮᱞ ᱠᱮᱫᱟ ᱜᱟᱭᱤᱥ ᱯᱩᱨᱟᱹ ᱜᱮ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱛᱚ ᱴᱷᱤᱠ ᱜᱮᱭᱟ, ᱳᱠᱮ, ᱵᱟᱭ ᱵᱟᱭ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾